ᱡᱚᱦᱟᱨ ᱥᱟᱱᱟᱢ ᱠᱚ, ᱟᱨ ᱟᱯᱮ ᱯᱮ ᱧᱮᱞᱟ ᱵᱤᱨᱵᱟᱦᱟ ᱰᱤᱡᱤᱴᱟᱞ ᱱᱤᱭᱩᱡᱽ ᱟᱠᱷᱲᱟ᱾ ᱛᱮᱦᱮᱧ ᱚᱱᱠᱟ ᱜᱮ ᱢᱤᱱᱟᱹᱧᱟ ᱡᱟᱦᱟᱸ ᱫᱚ ᱱᱟᱦᱟᱜ BO office ᱵᱚᱥᱛᱟ᱾ ᱱᱚᱰᱮ ᱢᱤᱫᱴᱤᱡ ᱜᱤᱫᱽᱨᱟᱹ ᱦᱟᱜ ᱠᱟᱹᱴᱩᱵ ᱠᱷᱟᱹᱱᱰᱨᱟᱹ ᱟᱠᱟᱱ ᱛᱟᱭᱟ, ᱡᱟᱦᱟᱸ ᱫᱚ ᱥᱠᱩᱞ ᱴᱟᱭᱤᱢ ᱨᱮ᱾ ᱛᱨᱤᱛᱤᱭᱚ ᱥᱨᱮᱬᱤ ᱜᱤᱫᱽᱨᱟᱹ, ᱢᱤᱫᱴᱤᱡ ᱥᱟᱱᱛᱟᱲ ᱜᱟᱛᱟᱠ ᱨᱤᱱᱤᱡ ᱜᱤᱫᱽᱨᱟᱹ ᱦᱟᱜ ᱠᱟᱹᱴᱩᱵ ᱠᱷᱟᱹᱱᱰᱨᱟᱹ ᱟᱠᱟᱱ ᱛᱟᱭᱟ, ᱟᱨ ᱡᱟᱦᱟᱸᱭ ᱠᱷᱟᱹᱱᱰᱨᱟᱹ ᱟᱠᱟᱱ ᱩᱱᱤ ᱫᱚ ᱯᱚᱧᱪᱚᱢ ᱠᱞᱟᱥ ᱨᱮ ᱚᱞᱚᱜᱼᱟ, ᱩᱱᱤ ᱫᱚ ᱮᱴᱟᱜ ᱜᱟᱛᱟᱠ ᱨᱤᱱᱤᱡ ᱜᱤᱫᱽᱨᱟᱹ᱾ ᱢᱮᱱᱠᱷᱟᱱ ᱛᱮᱦᱮᱧ ᱢᱤᱫ ᱪᱟᱸᱫᱚ ᱦᱩᱭᱱᱟ, ᱢᱮᱱᱠᱷᱟᱱ ᱚᱱᱟ ᱨᱮᱱᱟᱜ ᱥᱚᱞᱤᱭᱩᱥᱚᱱ ᱵᱟᱝ ᱦᱩᱭ ᱫᱟᱲᱮᱭᱟᱜ ᱠᱟᱱᱟ, ᱥᱚᱢᱟᱫᱷᱟᱱ ᱵᱟᱝ ᱦᱩᱭ ᱫᱟᱲᱮᱭᱟᱜ ᱠᱟᱱᱟ᱾ ᱥᱮ ᱩᱱᱤ ᱜᱤᱫᱽᱨᱟᱹ ᱡᱟᱦᱟᱸ ᱞᱮᱠᱟ ᱠᱟᱹᱴᱩᱵ ᱠᱷᱤᱸᱰᱨᱟᱹ ᱵᱷᱤᱡᱩᱣᱟᱞ ᱱᱟᱜ ᱡᱟᱦᱟᱸ ᱞᱮᱠᱟ ᱱᱚᱣᱟ ᱨᱮᱯᱮ ᱧᱮᱞᱮᱜᱼᱟ, ᱢᱮᱱᱠᱷᱟᱱ ᱱᱤᱛ ᱫᱷᱟᱹᱵᱤᱡ ᱛᱮ ᱯᱨᱚᱥᱟᱥᱚᱱᱤᱠ ᱱᱚᱣᱟ ᱨᱮᱱᱟᱜ ᱠᱟᱹᱢᱤ ᱦᱚᱨᱟ ᱵᱟᱝ ᱠᱚ ᱢᱟᱲᱟᱝ ᱠᱟᱜᱼᱟ᱾ ᱡᱟᱦᱟᱸ ᱞᱮᱠᱟ CRC ᱠᱚ ᱵᱟᱰᱟᱭ ᱦᱚᱪᱚ ᱠᱮᱫᱮᱭᱟ, ABO ᱠᱚ ᱵᱟᱰᱟᱭ ᱦᱚᱪᱚ ᱠᱮᱫᱮᱭᱟ, BO ᱠᱚ ᱵᱟᱰᱟᱭ ᱦᱚᱪᱚ ᱠᱮᱫᱮᱭᱟ, ᱢᱮᱱᱠᱷᱟᱱ ᱱᱤᱛ ᱫᱷᱟᱹᱵᱤᱡ ᱛᱮ ᱠᱟᱹᱢᱤ ᱦᱚᱨᱟ ᱵᱟᱝ ᱢᱟᱲᱟᱝ ᱠᱟᱱᱟ᱾ ᱚᱱᱟ ᱞᱟᱹᱜᱤᱫ ᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱚᱰᱮ ᱯᱟᱨᱜᱟᱱᱟ ᱥᱮᱴᱮᱨ ᱢᱮᱱᱟᱜ ᱠᱚᱣᱟ, ᱥᱟᱶᱛᱮ ᱩᱱᱠᱩ ᱜᱤᱫᱽᱨᱟᱹ, ᱡᱟᱦᱟᱱᱟᱜ ᱜᱤᱫᱽᱨᱟᱹ ᱜᱟᱨᱰᱤᱭᱟᱱ, ᱜᱤᱫᱽᱨᱟᱹ ᱦᱚᱸ ᱱᱚᱰᱮ ᱥᱮᱴᱮᱨ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱵᱚᱱ ᱦᱟᱛᱟᱣᱟ᱾ ᱢᱟᱥᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱢᱟᱲᱚᱛᱤ ᱢᱟᱹᱡᱷᱤ᱾ ᱪᱮᱫ ᱞᱮᱠᱟ ᱜᱤᱫᱽᱨᱟᱹ ᱪᱤᱠᱟᱹᱛᱮ ᱠᱟᱹᱴᱩᱵ ᱠᱷᱤᱸᱰᱨᱟᱹᱭᱮᱱᱟ ᱵᱤᱱ ᱞᱟᱹᱭᱟ? ᱥᱚᱱᱤᱵᱟᱨ ᱦᱤᱞᱳᱜ ᱥᱠᱩᱞᱮ ᱪᱟᱞᱟᱣ ᱞᱮᱱᱟᱭ, ᱚᱸᱰᱮ ᱠᱷᱚᱱ ᱜᱮ ᱢᱤᱫᱴᱤᱡ ᱜᱤᱫᱽᱨᱟᱹ ᱯᱚᱧᱪᱚᱢ ᱥᱨᱮᱬᱤ ᱨᱤᱱᱤᱡ ᱜᱤᱫᱽᱨᱟᱹ ᱦᱮᱡ ᱠᱟᱛᱮᱫ ᱦᱚᱦᱚ ᱤᱫᱤ ᱠᱮᱫᱮ ᱛᱮ ᱢᱟ ᱚᱠᱟᱨᱮ ᱦᱟᱯᱟ ᱠᱤᱱ ᱜᱮᱫᱮᱫ ᱛᱟᱦᱮᱸ ᱥᱮ ᱪᱮᱫ, ᱠᱟᱹᱴᱩᱵ ᱚᱸᱰᱮ ᱠᱷᱟᱹᱱᱰᱨᱟᱹ ᱠᱮᱫ ᱛᱟᱭᱟ᱾ ᱱᱚᱣᱟ ᱠᱚ ᱵᱟᱠᱷᱨᱟ ᱛᱮ ᱢᱟᱥᱴᱟᱨ ᱯᱮ ᱵᱟᱲᱟᱭ ᱦᱚᱪᱚ ᱞᱮᱫᱮᱭᱟ? ᱦᱚᱸ, ᱢᱟᱥᱴᱟᱨ ᱦᱚᱸᱞᱮ ᱵᱟᱲᱟᱭ ᱦᱚᱪᱚ ᱠᱟᱫᱮᱭᱟ᱾ ᱢᱟᱥᱴᱟᱨ ᱪᱮᱫ ᱞᱟᱹᱭᱟᱫ ᱯᱮᱭᱟ? ᱢᱟᱥᱴᱟᱨ ᱢᱟ ᱪᱮᱫ ᱦᱚᱸ ᱵᱟᱭ ᱞᱟᱹᱭᱟᱫ ᱞᱮᱭᱟ, ᱟᱞᱮ ᱦᱚᱸ ᱧᱮᱞ ᱦᱩᱭᱩᱜᱼᱟ, ᱧᱮᱞ ᱦᱩᱭᱩᱜᱼᱟ ᱞᱟᱹᱭ ᱠᱮᱫ, ᱫᱮᱠᱷᱤ ᱪᱮᱫ ᱦᱚᱸ ᱵᱟᱭ ᱵᱩᱡᱷᱟᱹᱣ ᱞᱮᱜᱼᱟ, ᱠᱩᱞᱤ ᱦᱚᱸ ᱵᱟᱭ ᱠᱩᱞᱤ ᱞᱮᱫ ᱞᱮᱭᱟ᱾ ᱤᱱᱟᱹ ᱯᱚᱨᱮ CRC ᱥᱟᱨ ᱞᱮ ᱡᱚᱲᱟᱣ ᱟᱫᱮ, ᱩᱱᱤ ᱦᱮᱡ ᱠᱟᱛᱮᱫ ᱮ ᱥᱚᱢᱟᱫᱷᱟᱱ ᱵᱟᱲᱟ ᱠᱮᱫ, ᱚᱱᱟ ᱨᱮ ᱥᱚᱱᱛᱩᱥᱴᱚ ᱵᱟᱝᱟ᱾ BDO office ᱨᱮ ᱞᱮ ᱮᱢ ᱠᱮᱜᱼᱟ ᱫᱚᱨᱠᱷᱟᱥᱛᱚ, ᱚᱸᱰᱮ ᱦᱚᱸ ᱱᱤᱛ ᱯᱚᱨᱡᱚᱱᱛᱚ ᱪᱮᱫ ᱦᱚᱸ ᱢᱟᱱᱮ ᱵᱟᱠᱚ ᱞᱟᱹᱭ ᱠᱟᱜ ᱞᱮᱭᱟ᱾ ᱢᱮᱱᱠᱷᱟᱱ ᱱᱤᱛ ᱫᱷᱟᱹᱵᱤᱡ ᱧᱮᱞ ᱫᱟᱵᱚ, ᱡᱟᱦᱟᱸ ᱛᱤᱱᱟᱹᱜ ᱟᱹᱫᱤᱵᱟᱹᱥᱤᱭᱟᱜ ᱠᱟᱛᱷᱟ ᱵᱚᱱ ᱧᱮᱞᱟ, ᱢᱮᱱᱠᱷᱟᱱ ᱱᱚᱝᱠᱟ ᱜᱮ ᱰᱷᱤᱞᱟᱹ ᱜᱮ ᱛᱟᱦᱮᱱ ᱠᱟᱱᱟ᱾ ᱡᱟᱦᱟᱸ ᱛᱤᱱᱟᱹᱜ ᱯᱨᱚᱥᱟᱥᱚᱱᱤᱠ ᱢᱮᱱᱟᱜ ᱠᱚᱣᱟ, ᱮᱴᱟᱜ ᱜᱟᱛᱟᱠ ᱨᱮ ᱢᱮᱱᱟᱜ ᱠᱚᱣᱟ, ᱢᱮᱱᱠᱷᱟᱱ ᱟᱹᱫᱤᱵᱟᱹᱥᱤᱭᱟᱜ ᱪᱮᱫᱟᱜ ᱠᱚ ᱰᱷᱤᱞᱟᱹᱭᱮᱫᱼᱟ? ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱢᱟᱱ ᱨᱚᱜᱷᱩᱱᱟᱛᱷ ᱦᱮᱢᱵᱨᱚᱢ᱾ ᱟᱹᱞᱤᱧ ᱫᱚ ᱵᱚᱥᱛᱟ ᱵᱞᱚᱠ ᱨᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱯᱟᱨᱜᱟᱱᱟ ᱜᱚᱢᱠᱮ ᱠᱟᱱᱟᱞᱤᱧ᱾ ᱛᱮᱦᱮᱧ ᱢᱤᱫ ᱪᱟᱸᱫᱚ ᱦᱩᱭᱱᱟ, ᱪᱮᱫ ᱵᱤᱱ ᱞᱟᱹᱭᱟ? ᱱᱚᱣᱟ ᱢᱤᱫ ᱪᱟᱸᱫᱚ ᱢᱟ ᱦᱩᱭᱮᱱ ᱜᱮᱭᱟ, ᱯᱚᱞᱚᱢᱮᱱ ᱜᱮᱭᱟ᱾ ᱪᱮᱫ ᱞᱤᱧ ᱞᱟᱹᱭᱟ ᱱᱚᱣᱟ ᱵᱟᱵᱚᱫ ᱛᱮᱫᱚ? ᱱᱚᱣᱟ ᱞᱤᱧ ᱞᱟᱹᱭᱟ, ᱛᱮᱦᱮᱧ ᱡᱟᱦᱟᱸ ᱱᱟᱦᱟᱜ BO madam ᱴᱷᱮᱱ ᱦᱮᱡ ᱞᱮᱱᱟᱞᱮ, ᱛᱚ BO madam ᱢᱟ ᱵᱟᱹᱱᱩᱜ ᱠᱤᱱᱟ᱾ ABO madam ᱱᱚᱣᱟ ᱵᱟᱵᱚᱫ ᱛᱮ ᱡᱟᱦᱟᱱᱟᱜ ᱟᱨᱫᱟᱥ ᱥᱟᱠᱟᱢ ᱞᱮ ᱮᱢ ᱟᱠᱟᱫ ᱠᱤᱱᱟ, ᱛᱚ ᱩᱱᱠᱤᱱ ᱱᱟᱦᱟᱜ ᱠᱟᱛᱷᱟ ᱠᱤᱱ ᱮᱢ ᱟᱠᱟᱫᱼᱟ ᱡᱮ BO madam ᱞᱤᱧ ᱡᱚᱲᱟᱣᱮᱭᱟ ᱟᱨ ᱡᱚᱲᱟᱣ ᱛᱟᱭᱚᱢ ᱱᱟᱦᱟᱜ ᱡᱟᱦᱟᱱᱟᱜ ᱜᱮ ᱵᱩᱡᱷᱟᱹᱣᱟᱭ᱾ ᱛᱚ ᱡᱩᱫᱤ ᱱᱟᱦᱟᱜ ᱵᱟᱭ ᱵᱩᱡᱷᱟᱹᱣᱮᱫᱼᱟ, ᱟᱹᱞᱤᱧ ᱱᱚᱣᱟ ᱞᱤᱧ ᱞᱟᱹᱭᱮᱫᱼᱟ, ᱠᱷᱟᱱ ᱫᱚ ᱱᱚᱣᱟ BO office ᱵᱚᱱ ᱞᱮ ᱜᱷᱮᱨᱩᱭᱟ ᱟᱨ ᱫᱚᱨᱠᱟᱨ ᱯᱟᱲᱟᱜ ᱠᱷᱟᱱ ᱫᱚ ᱪᱟᱹᱵᱤᱭᱟᱞᱮ, ᱵᱟᱦᱨᱮ ᱠᱷᱚᱱ ᱞᱮ ᱪᱟᱹᱵᱤ ᱠᱚᱣᱟ᱾ ᱟᱨ ᱛᱮᱦᱮᱧ ᱫᱷᱟᱹᱵᱤᱡ ᱛᱮ ᱱᱚᱣᱟ ᱨᱮᱱᱟᱜ ᱠᱟᱹᱢᱤ ᱦᱚᱨᱟ ᱪᱮᱫ ᱱᱩᱱᱟᱹᱜ ᱞᱮᱴ ᱮᱱᱟ ᱪᱮᱫᱟᱜ? ᱱᱚᱣᱟ ᱠᱷᱟᱹᱛᱤᱨ ᱞᱮᱴ ᱟᱠᱟᱱᱟ, ᱡᱮᱦᱮᱛᱩ ᱟᱵᱚ ᱟᱹᱫᱤᱵᱟᱹᱥᱤ ᱦᱚᱲ ᱠᱟᱱᱟ ᱵᱚᱱ, ᱥᱟᱱᱛᱟᱲ ᱦᱚᱲ ᱠᱟᱱᱟ ᱵᱚᱱ, ᱛᱚ ᱟᱵᱚ ᱡᱟᱹᱛᱤ ᱞᱟᱹᱜᱤᱫ ᱛᱮᱢᱟ ᱮᱴᱟᱜ ᱡᱟᱹᱛᱤ ᱠᱚᱢᱟ ᱚᱱᱠᱟᱱᱟᱜ ᱢᱟ ᱩᱥᱟᱹᱨᱟ ᱵᱟᱠᱚ ᱠᱟᱹᱢᱤ ᱜᱮᱭᱟ᱾ ᱟᱨ ᱡᱟᱦᱟᱸ ᱠᱤ ᱱᱟᱦᱟᱜ ᱢᱟᱱᱮ ᱟᱵᱚ ᱫᱚ ᱚᱵᱚᱦᱮᱲᱟ ᱞᱮᱠᱟ ᱠᱚ ᱫᱚᱦᱚᱭᱮᱫ ᱵᱚᱱᱟ ᱠᱚ ᱟᱨᱠᱤ᱾ ᱢᱟᱥᱮ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱞᱚᱵᱚ ᱢᱟᱨᱰᱤ, ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱹᱞᱤᱧ ᱫᱚ ᱡᱚᱲᱮᱥᱚᱨ ᱢᱩᱞᱩᱠ ᱯᱟᱨᱜᱟᱱᱟ ᱠᱟᱱᱟᱞᱤᱧ᱾ ᱟᱫᱚ ᱱᱩᱭ ᱚᱠᱟᱱᱟᱜ ᱜᱷᱚᱴᱚᱱᱟ ᱜᱷᱚᱴᱟᱣ ᱠᱟᱱᱟ? ᱱᱚᱝᱠᱟ ᱫᱚ ᱯᱨᱚᱥᱟᱥᱚᱱᱤᱠ ᱵᱤᱵᱷᱟᱜᱽ ᱢᱟ ᱮᱢ ᱞᱮᱱᱟ, ᱚᱵᱚᱥᱥᱚ ᱩᱱᱠᱩ ᱚᱵᱚᱦᱮᱲᱟ ᱠᱚ ᱫᱚᱦᱚᱭᱮᱫᱼᱟ᱾ ᱡᱟᱦᱟᱸ ᱯᱚᱨᱮ ᱱᱚᱣᱟ ᱥᱚᱝᱜᱚᱴᱷᱚᱱᱮ ᱱᱚᱣᱟᱭ ᱞᱟᱹᱭᱮᱫᱼᱟ, ᱩᱱᱤ ᱜᱤᱫᱽᱨᱟᱹ ᱛᱩᱨᱟᱹᱱᱛ ᱛᱮ ᱯᱚᱫᱚᱠᱷᱮᱯ ᱡᱩᱫᱤ ᱵᱟᱠᱚ ᱦᱟᱛᱟᱣᱟ, ᱟᱞᱮ ᱱᱚᱣᱟ ᱵᱞᱚᱠ ᱨᱮ ᱪᱟᱹᱵᱤ ᱞᱮ ᱞᱟᱜᱟᱣᱟ᱾ ᱟᱨ ᱫᱚᱨᱠᱟᱨ ᱯᱟᱲᱟᱜᱼᱟ ᱫᱷᱚᱨᱚ ᱥᱠᱩᱞ ᱦᱚᱸ ᱪᱟᱹᱵᱤ, ᱟᱨ ᱱᱚᱰᱮ ᱦᱚᱸ ᱚᱱᱚᱥᱚᱱ ᱦᱚᱸᱞᱮ, ᱟᱨ ᱵᱟᱞᱮᱥᱚᱨ ᱡᱟᱠᱟᱛ ᱥᱚᱝᱜᱚᱴᱷᱚᱱ ᱯᱟᱦᱴᱟ ᱠᱷᱚᱱ ᱯᱩᱨᱟᱹ ᱡᱳᱨᱫᱟᱨ ᱞᱮ ᱵᱤᱨᱳᱫᱟ᱾ ᱟᱹᱞᱤᱧ ᱫᱚ ᱵᱤᱡᱚᱭ ᱠᱩᱢᱟᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱞᱮᱥᱚᱨ ᱡᱮᱞᱟ ᱨᱤᱱᱤᱡ ᱡᱚᱜᱚ ᱯᱟᱨᱜᱟᱱᱟ᱾ ᱱᱚᱝᱠᱟ ᱜᱮ ᱟᱹᱫᱤᱵᱟᱹᱥᱤᱭᱟᱜ ᱱᱚᱝᱠᱟ ᱜᱮ ᱧᱮᱞᱚᱜ ᱠᱟᱱᱟ ᱥᱤᱪᱩᱭᱮᱥᱚᱱ᱾ ᱱᱚᱰᱮ ᱮᱠᱞᱟ ᱫᱚ ᱵᱟᱝ, ᱜᱚᱴᱟ ᱜᱮ ᱧᱮᱞᱚᱜ ᱠᱟᱱᱟ, ᱡᱟᱦᱟᱸ ᱟᱵᱚ ᱛᱩᱞᱩᱡ ᱱᱟᱦᱟᱪᱟᱨ ᱦᱩᱭᱩᱜ ᱠᱟᱱᱟ, ᱟᱹᱰᱤᱜᱟᱱ ᱜᱚᱴᱟ ᱜᱮ ᱧᱮᱞᱚᱜ ᱠᱟᱱᱟ᱾ ᱠᱤᱱᱛᱩ ᱱᱚᱣᱟ ᱫᱚ ᱱᱚᱰᱮᱱᱟᱜ ᱚᱠᱟ ᱵᱚᱥᱛᱟ ᱵᱞᱚᱠ ᱨᱮᱱᱟᱜ ᱚᱠᱚᱭ ᱜᱤᱫᱽᱨᱟᱹ ᱠᱟᱹᱴᱩᱵ ᱠᱷᱟᱹᱱᱰᱤᱭᱟᱹ ᱠᱟᱱᱟ, ᱚᱱᱟ ᱫᱚ ᱟᱹᱰᱤ ᱫᱩᱠ ᱨᱮᱱᱟᱜ ᱠᱟᱛᱷᱟ᱾ ᱢᱤᱫ ᱪᱟᱸᱫᱚ ᱦᱩᱭᱮᱱ ᱜᱮᱭᱟ, ᱟᱵᱚ ᱱᱤᱛ ᱫᱷᱟᱹᱵᱤᱡ ᱱᱮᱭᱟᱭ ᱵᱟᱠᱚ ᱮᱢᱟ ᱠᱟᱜ ᱵᱚᱱᱟ᱾ ᱩᱱᱠᱤᱱᱟᱜ ᱜᱤᱫᱽᱨᱟᱹ ᱨᱮ ᱟᱭᱳᱼᱵᱟᱵᱟ ᱦᱟᱸᱰᱮ ᱠᱤᱱ ᱫᱟᱹᱲᱮᱜᱼᱟ, ᱱᱟᱰᱮ ᱠᱤᱱ ᱫᱟᱹᱲᱮᱜᱼᱟ, ᱵᱤᱳ ᱴᱷᱮᱱ ᱠᱤᱱ ᱪᱟᱞᱟᱣᱱᱟ, ᱵᱤᱳ ᱴᱷᱮᱱ ᱠᱤᱱ ᱪᱟᱞᱟᱣᱱᱟ, ᱥᱤᱟᱨᱥᱤ ᱰᱤᱯᱟᱨᱴᱢᱮᱱᱴ ᱡᱟᱹᱛᱤ ᱠᱤᱱ ᱢᱮᱱᱟᱜ ᱠᱚ, ᱩᱱᱠᱩ ᱴᱷᱮᱱ ᱠᱤᱱ ᱡᱚᱲ ᱛᱤ ᱡᱚᱲ ᱠᱟᱛᱮ ᱠᱤᱱ ᱡᱚᱦᱟᱨ ᱠᱟᱛᱮ ᱠᱤᱱ ᱞᱟᱹᱭᱮᱫ ᱨᱮᱦᱚᱸ, ᱟᱹᱠᱤᱱᱟᱜ ᱱᱤᱛ ᱫᱷᱟᱹᱵᱤᱡ ᱠᱟᱛᱷᱟ ᱵᱟᱠᱚ ᱵᱩᱡᱷᱟᱹᱣᱮᱫᱼᱟ᱾ ᱚᱱᱟᱜᱮ ᱵᱷᱟᱹᱨᱤ ᱫᱩᱠ ᱵᱩᱡᱷᱟᱹᱜ ᱠᱟᱱᱟ᱾ ᱟᱫᱚ ᱚᱱᱟ ᱞᱟᱹᱜᱤᱫ ᱛᱮ ᱦᱤᱡᱩᱜ ᱠᱟᱱ ᱫᱤᱱ ᱨᱮ ᱪᱮᱫ ᱯᱮ ᱪᱤᱱᱛᱟᱹ ᱟᱠᱟᱫᱼᱟ? ᱦᱚᱸ, ᱦᱤᱡᱩᱜ ᱠᱟᱱ ᱫᱤᱱ ᱨᱮᱫᱚ ᱱᱟᱦᱟᱜ ᱡᱳᱨ ᱧᱚᱜ ᱜᱮᱞᱮ ᱪᱤᱱᱛᱟᱹ ᱟᱠᱟᱫᱼᱟ᱾ ᱱᱚᱜᱼᱚ ᱱᱚᱝᱠᱟ ᱡᱩᱫᱤ ᱟᱵᱚ ᱛᱩᱞᱩᱡ ᱵᱟᱨᱚᱢᱵᱟᱨ ᱚᱵᱚᱦᱮᱲᱟ ᱦᱩᱭᱩᱜ ᱠᱟᱱᱟ, ᱚᱛᱛᱟᱪᱟᱨ ᱚᱱᱱᱭᱟᱭ ᱦᱩᱭᱩᱜ ᱠᱟᱱᱟ, ᱟᱫᱚ ᱢᱟᱹᱡᱷᱤ ᱯᱟᱨᱜᱟᱱᱟ ᱢᱚᱦᱚᱞ ᱠᱷᱚᱱ ᱫᱚ ᱱᱟᱦᱟᱜ ᱱᱚᱣᱟ ᱵᱚᱱ ᱨᱟᱭ ᱵᱚᱱ ᱮᱢᱮᱜᱼᱟ, ᱡᱩᱫᱤ ᱱᱩᱭ ᱜᱤᱫᱽᱨᱟᱹ ᱡᱩᱫᱤ ᱱᱮᱭᱟᱭ ᱵᱟᱭ ᱧᱟᱢᱮᱜᱼᱟ, ᱟᱜᱟᱢ ᱫᱤᱱ ᱨᱮᱫᱚ ᱱᱟᱦᱟᱜ ᱚᱱᱟ ᱥᱠᱩᱞ ᱦᱚᱸ ᱪᱟᱹᱵᱤᱜᱼᱟ, ᱠᱤ ᱱᱚᱣᱟ ᱟᱵᱚ ᱱᱟᱦᱟᱜ ᱵᱤᱳ ᱚᱯᱷᱤᱥ ᱦᱚᱸᱞᱮ ᱜᱷᱮᱨᱟᱣᱟ, ᱠᱤ ᱡᱟᱦᱟᱱᱟᱜ ᱜᱮ ᱢᱤᱫᱴᱤᱡ ᱪᱮᱛᱟᱱ ᱥᱮᱫ ᱪᱟᱞᱟᱣ ᱦᱩᱭᱩᱜᱼᱟ, ᱡᱮᱢᱛᱤ ᱱᱩᱠᱩ ᱠᱟᱹᱴᱤᱡ ᱵᱚᱞᱮ ᱵᱟᱛᱟᱣ ᱧᱚᱜ ᱦᱚᱪᱚ ᱠᱚᱣᱟ᱾ ᱡᱟᱦᱟᱸ ᱞᱮᱠᱟ ᱧᱮᱞ ᱜᱚᱫᱚᱜᱼᱟ, ᱛᱚ ᱱᱚᱣᱟ ᱥᱠᱩᱞ ᱴᱟᱭᱤᱢ ᱨᱮ ᱢᱤᱫᱴᱤᱡ ᱜᱤᱫᱽᱨᱟᱹ ᱦᱟᱸᱜ ᱠᱟᱹᱴᱩᱵ ᱠᱷᱟᱹᱱᱰᱨᱟᱹᱜ ᱠᱟᱱ ᱛᱟᱦᱮᱸᱫ, ᱢᱮᱱᱠᱷᱟᱱ ᱫᱤᱫᱤ ᱠᱚᱫᱚ ᱟᱨ ᱢᱟᱥᱴᱟᱨ ᱠᱚᱫᱚ ᱪᱮᱫ ᱠᱚ ᱪᱤᱠᱟᱹᱭᱮᱫ ᱛᱟᱦᱮᱸᱫ? ᱯᱟᱞᱮ ᱠᱚ ᱡᱟᱹᱯᱤᱫ ᱞᱮᱜᱼᱟ᱾ ᱜᱤᱫᱽᱨᱟᱹ ᱡᱟᱦᱟᱸ ᱫᱚ 10 ᱠᱷᱚᱱᱟᱜ 4 ᱫᱚ ᱱᱟᱦᱟᱜ ᱜᱤᱫᱽᱨᱟᱹ ᱟᱠᱚᱣᱟᱜ ᱫᱟᱭᱤᱛᱛᱚ ᱨᱮᱠᱚ ᱛᱟᱦᱮᱱᱟ, ᱢᱮᱱᱠᱷᱟᱱ ᱱᱤᱛ ᱩᱱᱠᱩ ᱜᱤᱫᱽᱨᱟᱹ ᱱᱤᱛᱚᱜ ᱟᱠᱚᱣᱟᱜ ᱫᱟᱭᱤᱛᱛᱚ ᱨᱮ ᱵᱟᱝ ᱫᱚᱦᱚ ᱠᱟᱛᱮ ᱦᱟᱱᱛᱮ ᱱᱟᱛᱮ ᱪᱟᱞᱟᱣ ᱦᱚᱪᱚ ᱠᱟᱛᱮ, ᱡᱟᱦᱟᱸ ᱞᱮᱠᱟ ᱛᱮᱦᱮᱧ ᱢᱤᱫᱴᱤᱡ ᱜᱤᱫᱽᱨᱟᱹ ᱠᱟᱹᱴᱩᱵ ᱠᱷᱟᱹᱱᱰᱨᱟᱹᱭᱮᱱᱟ, ᱜᱟᱯᱟ ᱦᱩᱭᱟᱛᱚ ᱢᱤᱫᱴᱤᱡ ᱜᱤᱫᱽᱨᱟᱹ ᱦᱚᱴᱚᱜ ᱠᱷᱟᱹᱱᱰᱨᱟᱹᱜᱼᱟ, ᱢᱮᱱᱠᱷᱟᱱ ᱯᱨᱚᱥᱟᱥᱚᱱᱤᱠ ᱮ ᱡᱟᱹᱯᱤᱫ ᱟᱠᱟᱫᱼᱟ ᱛᱮᱦᱮᱧ ᱫᱷᱟᱹᱵᱤᱡ᱾ ᱡᱟᱦᱟᱸ ᱞᱮᱠᱟ ᱯᱨᱚᱥᱟᱥᱚᱱᱤᱠ ᱱᱤᱛᱚᱜ ᱢᱮᱫ ᱛᱟᱦᱮᱱ ᱛᱩᱞᱩᱡ ᱵᱷᱟᱝᱠᱟᱲᱟ ᱞᱮᱠᱟ ᱱᱤᱛᱚᱜ ᱠᱟᱹᱢᱤᱭᱮᱫᱼᱟ᱾ ᱛᱮᱦᱮᱧ ᱱᱩᱭ ᱜᱤᱫᱽᱨᱟᱹ ᱟᱹᱫᱤᱵᱟᱹᱥᱤ ᱜᱤᱫᱽᱨᱟᱹ ᱦᱩᱭ ᱠᱟᱛᱮ ᱱᱤᱛᱚᱜ ᱯᱨᱚᱥᱟᱥᱚᱱᱤᱠ ᱪᱮᱫ ᱦᱚᱸ ᱱᱚᱣᱟ ᱨᱮᱱᱟᱜ ᱥᱚᱢᱟᱫᱷᱟᱱ ᱪᱮᱫ ᱦᱚᱸ ᱵᱟᱝ, ᱥᱮ ᱱᱩᱭ ᱜᱤᱫᱽᱨᱟᱹ ᱡᱟᱦᱟᱸ ᱞᱮᱠᱟ ᱠᱷᱤᱛᱤ ᱯᱩᱨᱚᱱ ᱚᱱᱟ ᱦᱚᱸ ᱵᱟᱝ ᱠᱚ ᱮᱢᱮᱜᱼᱟ᱾ ᱛᱚ ᱢᱟᱥᱮ ᱜᱚᱢᱠᱮ, ᱟᱹᱵᱤᱱ ᱪᱮᱫ ᱵᱤᱱ ᱞᱟᱹᱭᱟ? ᱢᱟ ᱟᱨ ᱢᱤᱫ ᱫᱷᱟᱣ᱾ ᱢᱟ ᱞᱟᱹᱭ ᱵᱤᱱ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱫᱩᱠᱷᱤᱨᱟᱢ ᱢᱟᱹᱡᱷᱤ᱾ ᱟᱹᱞᱤᱧ ᱦᱩᱭᱩᱜ ᱠᱟᱱᱟᱞᱤᱧ, ᱥᱚᱫᱚᱨ ᱵᱞᱚᱠ ᱠᱷᱚᱱ ᱞᱤᱧ ᱦᱮᱡ ᱟᱠᱟᱱᱟ, ᱪᱟᱸᱫᱤᱯᱩᱨ ᱠᱷᱚᱱ ᱞᱤᱧ ᱦᱮᱡ ᱟᱠᱟᱱᱟ᱾ ᱪᱮᱫ ᱵᱤᱱ ᱞᱟᱹᱭᱟ, ᱱᱚᱣᱟ ᱜᱷᱚᱴᱚᱱᱟ ᱱᱚᱝᱠᱟᱜ ᱠᱟᱱᱟ? ᱱᱚᱣᱟ ᱜᱷᱚᱴᱚᱱᱟ ᱫᱚ ᱱᱚᱝᱠᱟᱜ ᱠᱟᱱᱟ, ᱟᱵᱚ ᱠᱚ ᱵᱷᱟᱹᱵᱤᱛ ᱠᱮᱜᱼᱟ ᱠᱚ ᱟᱵᱚ ᱥᱟᱱᱛᱟᱲ ᱦᱚᱲ ᱠᱟᱱᱟ ᱠᱚ, ᱱᱩᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱨ ᱱᱩᱠᱩ ᱨᱮᱱ ᱫᱚ ᱵᱤᱥᱮᱥ ᱦᱚᱲ ᱫᱚ ᱵᱟᱹᱱᱩᱜ ᱠᱚᱣᱟ᱾ ᱱᱩᱠᱩ ᱟᱹᱛᱩ ᱦᱚᱲ ᱫᱚ ᱡᱟᱦᱟᱸ ᱠᱚ ᱱᱚᱣᱟ ᱠᱚ ᱦᱮᱡ ᱞᱮᱱ ᱛᱟᱦᱮᱸᱫ, ᱵᱤ ᱳ ᱚᱯᱷᱤᱥ ᱠᱚ ᱴᱷᱮᱱ ᱠᱚ ᱦᱮᱡ ᱞᱮᱱ ᱛᱟᱦᱮᱸᱫ, ᱥᱠᱩᱞ ᱥᱤ ᱟᱨ ᱥᱤ ᱠᱚ ᱪᱟᱞᱟᱣ ᱞᱮᱱ ᱛᱟᱦᱮᱸᱫ, ᱩᱱᱠᱩ ᱠᱚ ᱵᱷᱟᱹᱵᱤᱛ ᱠᱮᱜᱼᱟ᱾ ᱛᱟᱯᱚᱨᱮ ᱩᱱᱤ ᱠᱚ ᱢᱟᱥᱴᱟᱨ ᱠᱚ ᱵᱷᱟᱹᱵᱤᱛ ᱠᱮᱜᱼᱟ ᱱᱩᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱛᱚ ᱛᱮᱦᱮᱧ ᱠᱷᱚᱵᱚᱨ ᱦᱮᱡ ᱟᱠᱟᱱᱟ ᱡᱮ ᱢᱟᱹᱡᱷᱤ ᱯᱟᱨᱜᱟᱱᱟ ᱯᱟᱦᱴᱟ ᱠᱷᱚᱱ ᱞᱮ ᱦᱮᱡ ᱟᱠᱟᱱᱟ᱾ ᱛᱚ ᱛᱮᱦᱮᱧ ᱞᱮ ᱢᱮᱢᱳᱨᱮᱱᱰᱟᱢ ᱞᱮ ᱮᱢ ᱦᱚᱴᱚ ᱟᱠᱟᱫᱮᱭᱟ, ᱫᱚᱨᱠᱷᱟᱥᱛᱚ᱾ ᱡᱩᱫᱤ ᱱᱚᱣᱟ ᱟᱵᱚᱣᱟᱜ ᱫᱚᱨᱠᱷᱟᱥᱛᱚ ᱨᱮ ᱡᱩᱫᱤ ᱵᱟᱭ ᱦᱤᱥᱟᱹᱵ ᱛᱮ ᱵᱟᱭ ᱠᱷᱮᱛᱤᱯᱩᱨᱚᱱ ᱵᱟᱭ ᱵᱩᱡᱷᱟᱹᱣ ᱞᱮᱫ ᱜᱮᱭᱟ ᱠᱤ ᱫᱩᱲᱩᱵ ᱠᱟᱛᱮ ᱪᱮᱫ ᱦᱚᱸ ᱵᱟᱭ ᱵᱩᱡᱷᱟᱹᱣᱟ, ᱛᱚ ᱟᱜᱟᱢᱤ ᱫᱤᱱ ᱨᱮ ᱟᱞᱮ ᱱᱚᱣᱟ ᱚᱯᱷᱤᱥ ᱦᱚᱸᱞᱮ ᱪᱟᱹᱵᱤᱭᱟ ᱟᱨ ᱥᱠᱩᱞ ᱠᱚᱦᱚᱸ ᱞᱮ ᱪᱟᱹᱵᱤᱭᱟ᱾ ᱥᱮᱬᱟ ᱟᱠᱟᱨ ᱨᱮ ᱠᱤᱱᱛᱩ ᱡᱳᱨᱫᱟᱨ ᱟᱞᱮ ᱞᱮ ᱥᱚᱝᱜᱚᱴᱷᱚᱱ ᱞᱮ ᱠᱮᱴᱮᱡ ᱠᱟᱛᱮ ᱱᱚᱣᱟ ᱱᱩᱠᱩ ᱞᱮ ᱵᱟᱛᱟᱣ ᱦᱚᱪᱚ ᱠᱚᱣᱟ᱾ ᱢᱟᱥᱮ ᱜᱚᱢᱠᱮ, ᱟᱹᱵᱤᱱ ᱯᱩᱨᱩᱫᱷᱩᱞ ᱦᱤᱥᱟᱹᱵ ᱛᱮ ᱪᱮᱫ ᱵᱤᱱ ᱞᱟᱹᱭᱟ? ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱥᱳᱢᱱᱟᱛᱷ ᱴᱩᱰᱩ ᱟᱨ ᱤᱧ ᱫᱚ ᱞᱤᱞᱜᱤᱨᱤ ᱢᱩᱞᱩᱠ ᱨᱤᱱᱤᱡ ᱠᱳᱚᱨᱰᱤᱱᱮᱴᱚᱨ ᱦᱤᱥᱟᱹᱵ ᱛᱮ ᱱᱚᱰᱮ ᱱᱟᱜ ᱥᱮᱴᱮᱨ ᱦᱩᱭ ᱠᱟᱱᱟ᱾ ᱟᱫᱚ ᱠᱟᱛᱷᱟ ᱫᱚ ᱢᱟᱱᱮ ᱱᱚᱜᱼᱚᱭ ᱵᱚᱱ ᱵᱟᱲᱟᱭᱮᱫ ᱜᱮᱭᱟ, ᱟᱵᱚ ᱪᱮᱫ ᱞᱮᱠᱟ ᱱᱩᱠᱩ ᱪᱷᱟᱹᱛᱤᱠ ᱥᱮ ᱮᱴᱟᱜ ᱜᱟᱶᱛᱟ ᱦᱚᱲ ᱟᱵᱚ ᱟᱹᱫᱤᱵᱟᱹᱥᱤ ᱠᱚ ᱪᱮᱫ ᱞᱮᱠᱟ ᱠᱚ ᱮᱲᱮᱭᱮᱫ ᱵᱚᱱᱟ ᱠᱚ, ᱨᱚᱰᱚᱡᱮᱫ ᱵᱚᱱᱟ ᱠᱚ, ᱠᱚᱪᱞᱚᱱᱮᱫ ᱵᱚᱱᱟ ᱠᱚ, ᱱᱚᱜᱼᱚ ᱱᱚᱰᱮ ᱠᱚᱨᱮ ᱠᱷᱚᱱᱟᱜ ᱜᱮ ᱵᱟᱲᱟᱭᱚᱜ ᱠᱟᱱᱟ᱾ ᱛᱮᱦᱮᱧ ᱱᱚᱜᱼᱚᱭ ᱢᱤᱫ ᱪᱟᱸᱫᱚ ᱦᱩᱭᱮᱱᱟ, ᱱᱤᱛ ᱦᱟᱹᱵᱤᱡ ᱛᱮ ᱟᱵᱚ ᱚᱠᱟ ᱠᱚᱢᱯᱞᱮᱱ ᱮᱢ ᱟᱠᱟᱱᱟ ᱥᱮ ᱚᱠᱟ ᱞᱟᱹᱜᱤᱫ ᱛᱮ ᱚᱵᱷᱤᱡᱳᱜᱽ ᱮᱢ ᱟᱠᱟᱱᱟ, ᱚᱱᱟ ᱨᱮᱱᱟᱜ ᱵᱤᱪᱟᱹᱨ ᱱᱤᱛ ᱦᱟᱹᱵᱤᱡ ᱛᱮ ᱵᱟᱭ ᱦᱩᱭ ᱟᱠᱟᱱᱟ᱾ ᱟᱫᱚ ᱱᱚᱜᱼᱚᱭ ᱛᱮᱦᱮᱧᱟᱜ ᱟᱵᱚ ᱢᱟᱹᱡᱷᱤ ᱯᱟᱨᱜᱟᱱᱟ ᱢᱚᱦᱚᱞ, ᱚᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱵᱚ ᱡᱮ ᱚᱠᱟ ᱱᱟᱜ ᱵᱚᱱ ᱤᱭᱟᱹ ᱟᱠᱟᱫᱼᱟ, ᱵᱮᱱᱟᱣ ᱟᱠᱟᱫᱼᱟ ᱟᱵᱚ ᱵᱟᱞᱮᱥᱚᱨ ᱡᱮᱞᱟ ᱵᱟᱠᱷᱨᱟ ᱢᱟᱹᱡᱷᱤ ᱯᱟᱨᱜᱟᱱᱟ ᱢᱚᱦᱚᱞ, ᱚᱱᱟ ᱯᱟᱦᱴᱟ ᱠᱷᱚᱱ ᱛᱮᱦᱮᱧᱟᱜ ᱢᱮᱢᱳᱨᱮᱱᱰᱟᱢ ᱵᱚᱱ ᱮᱢ ᱠᱮᱜᱼᱟ᱾ ᱱᱚᱣᱟ ᱢᱮᱢᱳᱨᱮᱱᱰᱟᱢ ᱢᱩᱲᱮ ᱟᱵᱚᱣᱟᱜ ᱵᱤᱪᱟᱹᱨ ᱴᱷᱤᱠ ᱥᱟᱺᱦᱤᱡ ᱦᱩᱭᱩᱜ ᱢᱟ, ᱩᱱᱤ ᱜᱤᱫᱽᱨᱟᱹ ᱴᱷᱤᱠ ᱱᱮᱭᱟᱭ ᱧᱟᱢ ᱢᱟ, ᱱᱚᱜᱼᱚ ᱱᱟ ᱜᱮᱵᱚᱱ ᱪᱟᱦᱟᱣᱮᱜᱼᱟ᱾ ᱡᱩᱫᱤ ᱵᱟᱝ ᱦᱩᱭᱩᱜᱼᱟ, ᱢᱮᱱᱠᱷᱟᱱ ᱟᱫᱚ ᱟᱵᱚ ᱦᱚᱸ ᱠᱟᱹᱴᱤᱡ ᱵᱚᱱ ᱥᱟᱯᱲᱟᱜ ᱟᱵᱚᱱ, ᱠᱮᱴᱮᱡᱚᱜ ᱟᱵᱚᱱ, ᱡᱷᱚᱛᱚ ᱦᱚᱲ ᱡᱩᱢᱤᱫ ᱠᱟᱛᱮ ᱚᱯᱷᱤᱥ ᱯᱷᱚᱯᱷᱤᱥ ᱵᱚᱱ ᱜᱷᱤᱨᱟᱹᱭᱟ ᱟᱨ ᱱᱩᱠᱩ ᱡᱟᱦᱟᱸ ᱞᱮᱠᱟᱛᱮ ᱵᱚᱱ ᱚᱱᱟ ᱠᱚᱭᱯᱷᱚᱛ ᱵᱚᱱ ᱠᱚᱭ ᱠᱚᱣᱟ᱾ ᱱᱚᱰᱮ ᱠᱷᱚᱱ ᱱᱚᱣᱟ ᱵᱟᱰᱟᱭ ᱧᱟᱢ ᱮᱱᱟ, ᱡᱟᱦᱟᱸ ᱞᱮᱠᱟ ᱱᱤᱛ ᱫᱷᱟᱹᱵᱤᱡ ᱛᱮ ᱯᱨᱚᱥᱟᱥᱚᱱᱤᱠ ᱵᱟᱭ ᱧᱟᱢ ᱠᱟᱜ, ᱡᱩᱫᱤ ᱦᱤᱡᱩᱜ ᱠᱟᱱ ᱫᱤᱱ ᱨᱮ ᱯᱨᱚᱥᱟᱥᱚᱱᱤᱠ ᱡᱩᱫᱤ ᱵᱟᱭ ᱧᱟᱢ ᱠᱷᱟᱱ, ᱡᱟᱦᱟᱸ ᱞᱮᱠᱟ ᱱᱚᱣᱟ ᱵᱤᱳ ᱚᱯᱷᱤᱥ ᱦᱚᱸᱠᱚ ᱛᱟᱞᱟᱭᱟ ᱟᱨ ᱥᱠᱩᱞ ᱦᱚᱸᱠᱚ ᱛᱟᱞᱟᱭᱟ᱾ ᱟᱨ ᱦᱤᱡᱩᱜ ᱠᱟᱱ ᱫᱤᱱ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸᱭ ᱢᱟᱪᱮᱛ ᱚᱸᱰᱮ ᱦᱮᱰᱢᱟᱥᱴᱟᱨ ᱡᱟᱦᱟᱱᱟᱜ ᱥᱟᱱᱛᱟᱲ ᱜᱟᱛᱟᱠ ᱨᱤᱱᱤᱡ ᱢᱮᱱᱟᱭᱟ, ᱢᱮᱱᱠᱷᱟᱱ ᱩᱱᱤ ᱪᱮᱛᱟᱱ ᱨᱮᱦᱚᱸ ᱟᱸᱪ ᱦᱚᱸ ᱦᱩᱭ ᱫᱟᱲᱮᱭᱟᱜᱼᱟ᱾ ᱩᱱᱤ ᱪᱮᱛᱟᱱ ᱨᱮᱦᱚᱸ ᱡᱟᱦᱟᱸ ᱞᱮᱠᱟ ᱦᱟᱢᱞᱟ ᱦᱚᱸ ᱦᱩᱭᱩᱜᱼᱟ, ᱦᱟᱢᱞᱟ ᱞᱮᱠᱟᱱᱟᱜ ᱠᱟᱛᱷᱟ ᱫᱚ ᱵᱟᱝᱜᱮ, ᱡᱟᱦᱟᱸ ᱞᱮᱠᱟ ᱟᱡᱟᱜ ᱪᱟᱹᱠᱨᱤ ᱦᱚᱸᱠᱚ ᱡᱚᱢ ᱛᱟᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱢᱟ ᱛᱚᱵᱮ ᱥᱟᱱᱟᱢ ᱠᱚ᱾